ᱚᱱᱟ ᱜᱨᱩᱯ ᱨᱮ ᱢᱤᱫ ᱵᱟᱨ ᱰᱟᱹᱲᱠᱟᱹ ᱯᱩᱴᱤ ᱯᱩᱞᱤᱥᱟᱜ ᱛᱤ ᱨᱮᱠᱚ ᱥᱟᱵ ᱦᱚᱪᱚ ᱟᱠᱟᱱ ᱨᱮᱦᱚᱸ, ᱢᱮᱱᱠᱷᱟᱱ ᱵᱳᱣᱟᱲ ᱫᱚ ᱢᱤᱫᱴᱟᱝ ᱦᱚᱸ ᱵᱟᱠᱚ ᱥᱟᱵ ᱦᱚᱪᱚ ᱟᱠᱟᱱᱟ᱾ ᱠᱮᱥ ᱨᱮᱱᱟᱜ ᱟᱸᱜᱤᱵᱷᱟᱨ ᱟᱢᱟᱜ ᱛᱤᱨᱮ ᱪᱟᱞ ᱥᱟᱱᱟᱧ ᱠᱟᱱᱟ᱾ Okay, sir. Take this file. ᱵᱷᱟᱹᱜᱤ ᱴᱷᱤᱠ ᱥᱴᱟᱰᱤ ᱠᱟᱛᱮ ᱤᱱᱟᱹ ᱛᱟᱭᱚᱢ ᱠᱟᱹᱢᱤ ᱨᱮᱢ ᱟᱬᱜᱚᱱᱟ᱾ Wish you best of luck, my boy. Thank you, sir. ᱤᱧ ᱥᱟᱵ ᱞᱟᱹᱜᱤᱫ ᱛᱮ ᱯᱩᱞᱤᱥ ᱰᱤᱯᱟᱨᱴᱢᱮᱱᱴ ᱟᱹᱰᱤ ᱠᱚ ᱡᱩᱞᱩᱢ ᱪᱟᱵᱟ ᱟᱠᱟᱱᱟ᱾ ᱢᱤᱫᱴᱟᱝ ᱭᱟᱝ ᱯᱩᱞᱤᱥ ᱚᱯᱷᱤᱥᱟᱨ ᱱᱚᱣᱟ ᱟᱸᱜᱤᱵᱷᱟᱨᱮ ᱦᱟᱛᱟᱣ ᱠᱟᱜᱼᱟ᱾ ᱚᱱᱟᱛᱮ ᱛᱤᱱᱟᱹᱝ ᱜᱟᱱ ᱫᱤᱱ ᱟᱵᱚᱣᱟᱜ ᱠᱟᱹᱢᱤ ᱦᱚᱨᱟ ᱦᱟᱹᱯᱤᱫ ᱦᱟᱛᱟᱲ ᱦᱩᱭᱩᱜᱼᱟ᱾ Oh, ᱰᱮᱰ᱾ ᱟᱢ ᱫᱚ ᱥᱟᱹᱨᱤᱜᱮᱢ ᱦᱟᱲᱟᱢ ᱩᱛᱟᱹᱨ ᱟᱠᱟᱱᱟ᱾ ᱟᱢᱟᱜ ᱱᱤᱛᱚᱜ ᱨᱤᱴᱟᱭᱟᱨ ᱨᱮᱭᱟᱜ ᱞᱟᱹᱠᱛᱤ᱾ ᱢᱤᱫᱴᱤᱡ ᱯᱩᱞᱤᱥ ᱚᱯᱷᱤᱥᱟᱨ ᱠᱷᱟᱹᱛᱤᱨ UFG group ᱨᱮᱭᱟᱜ ᱠᱟᱹᱢᱤ ᱦᱚᱨᱟ ᱵᱚᱱᱫᱚ ᱛᱟᱦᱮᱱᱟ? No, no, Dad. My dear son, ᱱᱟᱣᱟ ᱱᱟᱣᱟ ᱞᱟᱭᱤᱱ ᱨᱮ